ᱦᱮᱸ ᱜᱟᱛᱮ ᱠᱚ, ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱤᱧᱟᱹᱜ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱮᱦᱮᱧ ᱫᱚ ᱟᱹᱰᱤ ᱥᱮᱛᱟᱜ ᱥᱮᱛᱟᱜ ᱵᱷᱞᱚᱜ ᱤᱧ ᱮᱛᱚᱦᱚᱵ ᱠᱤᱫᱟᱹᱧ, ᱠᱟᱨᱚᱱ ᱛᱮᱦᱮᱧ ᱫᱚ ᱟᱢᱵᱟᱵᱚᱛᱤ᱾ ᱟᱨ ᱟᱞᱮ ᱱᱚᱰᱮ ᱵᱟᱲᱟᱭ ᱜᱮᱭᱟ ᱯᱮ ᱯᱟᱛᱟ ᱦᱩᱭᱩᱜᱼᱟ, ᱱᱤᱭᱟᱹ ᱵᱟᱨ ᱫᱚ ᱵᱟᱝ ᱵᱟᱝ ᱛᱮ ᱯᱟᱛᱟ ᱦᱩᱭᱩᱜ ᱠᱟᱱ ᱜᱮᱭᱟ, ᱮᱠᱟᱝᱠᱚ ᱱᱟᱴᱚᱠ ᱠᱚ ᱦᱩᱭᱩᱜᱼᱟ᱾ ᱛᱚ ᱚᱱᱟᱜᱮ ᱛᱮᱦᱮᱧ ᱫᱚ ᱯᱨᱚᱪᱩᱨ ᱠᱟᱹᱢᱤ᱾ ᱟᱨ ᱤᱧ ᱫᱚ ᱦᱚᱞᱟ ᱵᱚᱦᱚᱜ ᱤᱧ ᱥᱟᱯᱷᱟ ᱠᱟᱫᱟ, ᱚᱱᱟ ᱦᱚᱛᱮᱡ ᱛᱮ ᱚᱱᱠᱟ ᱠᱟᱛᱮ ᱛᱮᱦᱮᱧ ᱫᱚᱧ ᱡᱚᱜ ᱵᱟᱲᱟᱭ ᱞᱟᱹᱜᱤᱫ᱾ ᱤᱧ ᱮᱠᱷᱚᱱᱳ ᱡᱚᱜ ᱟᱹᱣᱨᱤᱧ ᱮᱦᱚᱵᱟᱹᱧ᱾ ᱡᱚᱛᱚ ᱦᱚᱲ ᱠᱚ ᱜᱩᱨᱤᱡ ᱥᱟᱹᱛ ᱠᱮᱫᱟ, ᱟᱨ ᱤᱧ ᱫᱚ ᱡᱚᱜ ᱦᱚᱸ ᱮᱠᱷᱚᱱᱳ ᱟᱹᱣᱨᱤᱧ ᱮᱦᱚᱵᱟᱹᱧ᱾ ᱠᱟᱹᱴᱤᱡ ᱠᱟᱹᱢᱤ ᱵᱟᱲᱟᱭ ᱦᱩᱭᱩᱜ ᱠᱟᱱ ᱛᱟᱦᱮᱸ ᱮᱴᱟᱜᱟᱜ᱾ ᱛᱚ ᱚᱱᱟᱜᱮ ᱪᱚᱞᱚ ᱵᱷᱤᱰᱤᱭᱳ ᱧᱮᱞ ᱠᱟᱛᱮ ᱛᱟᱦᱮᱱ ᱯᱮ᱾ ᱟᱨ ᱛᱮᱦᱮᱧ ᱫᱚ ᱤᱧ ᱞᱟᱹᱜᱤᱫ ᱢᱤᱫᱴᱮᱱ ᱟᱹᱰᱤ ᱥᱯᱮᱥᱟᱞ ᱫᱤᱱ ᱠᱟᱱᱟ᱾ ᱛᱚ ᱪᱚᱞᱚ ᱛᱟᱦᱞᱮ᱾ ᱡᱟᱠ ᱜᱮ, ᱠᱟᱹᱢᱤ ᱠᱚᱫᱚ ᱦᱩᱭᱱᱟ᱾ ᱱᱤᱛᱚᱜ ᱯᱤᱴᱷᱟᱹᱧ ᱡᱚᱡᱚᱢ ᱠᱟᱹᱱᱟᱹᱧ᱾ ᱪᱮᱫ ᱠᱚ ᱞᱟᱹᱭᱟ, ᱜᱚᱜᱚ ᱫᱤᱫᱤ ᱵᱮᱱᱟᱣ ᱠᱟᱫᱟᱭ, ᱟᱫᱚᱧ ᱡᱚᱢ ᱮᱫᱟ᱾ ᱥᱤᱵᱤᱞ ᱠᱟᱱᱟ, ᱛᱚᱣᱟ ᱢᱮᱥᱟ, ᱛᱚᱣᱟ ᱠᱚ, ᱪᱤᱱᱤ ᱠᱚ᱾ ᱚᱱᱛᱮ ᱜᱚᱜᱚ ᱛᱟᱠᱚ ᱫᱚ ᱩᱵ ᱠᱚ ᱦᱮᱸᱫᱮᱭᱮᱫ ᱛᱟᱠᱚᱣᱟ ᱠᱚ᱾ ᱱᱚᱛᱮ ᱱᱩᱭ ᱢᱤᱫᱴᱮᱡ ᱠᱟᱠᱩ ᱢᱮᱱᱟᱭᱟ᱾ ᱫᱟᱹᱲᱤᱭᱟᱹ ᱦᱮᱸᱫᱮ ᱞᱟᱹᱜᱤᱫ᱾ ᱫᱟᱹᱲᱤᱭᱟᱹ ᱦᱮᱸᱫᱮ ᱛᱟᱭ ᱞᱟᱹᱜᱤᱫ᱾ ᱪᱮᱫᱠᱟᱢ ᱟᱹᱭᱠᱟᱹᱣ ᱮᱫᱟ ᱛᱮᱦᱮᱧ ᱟᱢᱵᱟᱵᱚᱛᱤ ᱯᱟᱛᱟ ᱛᱟᱵᱚᱱ? ᱯᱟᱛᱟ ᱯᱟᱛᱟᱢ ᱟᱹᱭᱠᱟᱹᱣ ᱮᱫᱟ? ᱚᱠᱚᱭ? ᱟᱢ᱾ ᱦᱮᱸ, ᱟᱹᱭᱠᱟᱹᱜ ᱠᱟᱱᱟ ᱦᱟᱸᱜ᱾ ᱢᱟᱭᱤᱠ ᱜᱮ ᱟᱹᱣᱨᱤ ᱥᱟᱰᱮᱭᱟ ᱛᱚ᱾ ᱵᱟᱡᱟᱣ ᱦᱚᱴᱚ ᱠᱟᱜ ᱢᱮ ᱫᱚ᱾ ᱟᱹᱣᱨᱤ ᱠᱚ ᱟᱹᱜᱩᱭᱟ ᱛᱚ᱾ ᱪᱚᱞᱚ, ᱡᱚᱢ ᱵᱟᱲᱟ ᱦᱩᱭ ᱞᱮᱱ ᱜᱮ ᱟᱨ ᱥᱟᱹᱛ ᱵᱟᱲᱟ ᱦᱩᱭ ᱞᱮᱱ ᱜᱮ, ᱠᱟᱹᱴᱤᱡ ᱮᱱᱮᱡ ᱦᱩᱭᱩᱜᱼᱟ ᱛᱮᱦᱮᱧ ᱫᱚ᱾ ᱟᱪᱪᱷᱟ, ᱛᱚ ᱡᱚᱛᱚ ᱠᱤᱪᱷᱩ ᱦᱩᱭ ᱥᱟᱹᱛ ᱮᱱ ᱛᱟᱞᱮᱭᱟ ᱠᱟᱹᱢᱤ ᱠᱚᱫᱚ᱾ ᱱᱤᱛᱚᱜ ᱫᱚ ᱟᱫᱚ ᱥᱟᱡᱩ ᱜᱩᱡᱩ ᱠᱟᱛᱮ ᱟᱫᱚ ᱪᱟᱞᱟᱜ ᱦᱩᱭᱩᱜᱼᱟ ᱯᱟᱛᱟ ᱧᱮᱞ᱾ ᱚᱱᱟ ᱢᱟᱲᱟᱝ ᱯᱤᱴᱷᱟᱹ ᱞᱟᱴᱷᱟ ᱡᱚᱢ ᱨᱮᱱᱟᱜ ᱦᱚᱸ ᱢᱤᱫᱴᱮᱱ ᱵᱮᱯᱟᱨ ᱢᱮᱱᱟᱜᱼᱟ᱾ ᱛᱚ ᱚᱱᱟ ᱦᱚᱛᱮᱡ ᱛᱮ ᱱᱚᱛᱮ ᱦᱚᱯᱚᱱ ᱴᱟᱭ ᱫᱷᱩᱨᱟᱹᱣ ᱠᱟᱱᱟ ᱢᱚᱥᱞᱟ ᱵᱮᱱᱟᱣ᱾ ᱠᱟᱨᱚᱱ ᱤᱧ ᱦᱚᱯᱚᱱ ᱫᱚ ᱡᱤᱞ ᱯᱤᱴᱷᱟᱹ ᱨᱮᱱᱟᱜ ᱥᱯᱮᱥᱟᱞᱤᱥᱴ ᱠᱟᱱᱟᱭ᱾ ᱮᱛᱚ ᱪᱮᱨᱦᱟ ᱡᱤᱞ ᱯᱤᱴᱷᱟᱹ ᱥᱤᱵᱤᱞᱟ ᱥᱮ ᱤᱧ ᱦᱚᱯᱚᱱ ᱴᱟ ᱫᱚ, ᱢᱟᱱᱮ ᱛᱤ ᱛᱮ ᱟᱨ ᱤᱧ ᱜᱚᱜᱚ ᱤᱥᱤᱱᱟᱭ ᱟᱨᱠᱤ᱾ ᱟᱨ ᱱᱟᱛᱮ ᱦᱩᱭᱩᱜ ᱠᱟᱱᱟ ᱡᱤᱞ ᱠᱚᱥᱟ᱾ ᱢᱟᱜᱳ, ᱪᱮᱫ ᱞᱚᱞᱚ ᱠᱟᱱᱟ᱾ ᱟᱹᱰᱤ ᱪᱮᱦᱨᱟ, ᱟᱹᱰᱤ ᱪᱮᱦᱨᱟ ᱥᱚ ᱠᱟᱱᱟ ᱢᱟ᱾ ᱦᱟᱥᱟ ᱪᱮᱞᱟᱝ ᱨᱮ ᱢᱟᱱᱮ ᱥᱮᱭ ᱜᱮ ᱥᱤᱵᱤᱞᱟ, ᱠᱤᱱᱛᱩ ᱤᱧ ᱫᱚ ᱵᱟᱹᱧ ᱠᱩᱥᱤᱭᱟᱜ ᱜᱤᱭᱟᱹᱧ᱾ ᱩᱱᱠᱩ ᱫᱚ ᱫᱚᱢᱮ ᱠᱩᱥᱤᱭᱟᱜᱼᱟ᱾ ᱢᱟ ᱨᱚᱸᱜᱚ ᱨᱚᱸᱜᱚ ᱠᱟᱛᱮ ᱦᱤᱡᱩᱜ ᱢᱮᱥᱮ, ᱟᱞᱚᱢ ᱫᱟᱜ ᱜᱷᱟᱱᱴᱟᱭ ᱢᱮᱥᱮ ᱵᱚᱨᱚᱝ᱾ ᱢᱚᱡᱽ ᱜᱮ ᱨᱟᱯᱟᱜ ᱨᱟᱯᱟᱜ ᱥᱤᱵᱤᱞᱟ᱾ ᱚᱱᱠᱟ ᱡᱚᱠᱷᱚᱱ ᱡᱤᱞ ᱯᱤᱴᱷᱟᱹ ᱦᱩᱭᱩᱜᱼᱟ, ᱚᱠᱚᱭ ᱠᱚ ᱠᱚᱥᱟ ᱡᱚᱢ ᱯᱮ ᱠᱩᱥᱤᱭᱟᱜᱼᱟ, ᱢᱟᱱᱮ ᱡᱤᱞ ᱠᱚᱥᱟ ᱠᱟᱛᱮ ᱚᱱᱟ ᱫᱚ ᱡᱚᱢ ᱟᱨᱠᱤ, ᱫᱚᱦᱚ ᱠᱟᱛᱮ ᱡᱚᱢ᱾ ᱛᱚ ᱡᱮᱦᱮᱛᱩ ᱟᱞᱮ ᱱᱤᱭᱟᱹ ᱵᱟᱨ ᱫᱚ ᱯᱟᱛᱟ ᱵᱟᱝ ᱦᱩᱭ ᱵᱟᱝ ᱦᱩᱭ ᱛᱮ ᱦᱩᱭᱩᱜ ᱠᱟᱱᱟ, ᱚᱱᱟ ᱦᱚᱛᱮᱡ ᱛᱮ ᱱᱤᱭᱟᱹ ᱵᱟᱨ ᱠᱳᱱᱳ ᱰᱟᱱᱥ ᱴᱟᱱᱥ ᱪᱮᱫ ᱦᱚᱸ ᱜᱤᱫᱽᱨᱟᱹ ᱛᱩᱞᱟᱹᱣ ᱵᱟᱝ ᱦᱩᱭ ᱠᱟᱱᱟ᱾ ᱛᱚ ᱱᱚᱛᱮ ᱵᱩᱱᱩ ᱛᱟᱠᱚ ᱠᱟᱹᱴᱤᱡ ᱮᱱᱮᱡ ᱥᱟᱱᱟ ᱠᱚ ᱛᱟᱦᱮᱸᱫ, ᱚᱱᱟᱛᱮ ᱢᱤᱛᱟᱹᱧ ᱠᱟᱱᱟ ᱠᱚ ᱡᱮ, "ᱫᱤᱫᱤ, ᱛᱟᱦᱞᱮ ᱮᱱᱮᱡ ᱛᱩᱞᱟᱹᱣ ᱟᱞᱮ ᱢᱮ᱾" ᱛᱚ ᱦᱟᱱᱮ ᱦᱟᱱᱛᱮ ᱠᱚ ᱫᱷᱩᱨᱟᱹᱣ ᱠᱟᱱᱟ ᱠᱚ, ᱮᱱᱮᱡ ᱫᱟᱠᱚ, ᱯᱨᱮᱠᱴᱤᱥ ᱫᱟᱠᱚ᱾ ᱟᱜᱮᱨ ᱵᱟᱨ ᱡᱟᱦᱟᱸ ᱛᱩᱞᱟᱹᱣ ᱦᱩᱭ ᱠᱟᱱ ᱛᱟᱦᱮᱸᱫ, ᱚᱱᱟ ᱜᱮᱠᱚ ᱯᱨᱮᱠᱴᱤᱥ ᱠᱟᱱᱟ ᱠᱚ᱾ ᱟᱨ ᱧᱮᱞ ᱯᱮ, ᱤᱧᱟᱹᱜ ᱚᱱᱟ ᱵᱟᱦᱟ ᱠᱚ ᱥᱮ ᱮᱛᱚ ᱪᱮᱨᱦᱟ ᱡᱷᱟᱲ ᱠᱟᱱᱟ ᱥᱮ, ᱱᱤᱭᱟᱹ ᱵᱟᱨ ᱫᱚ ᱮᱠᱫᱚᱢ ᱟᱹᱰᱤ ᱮᱠᱫᱚᱢ ᱵᱷᱚᱨᱟ ᱵᱷᱚᱨᱟ ᱦᱩᱭ ᱠᱟᱱᱟ᱾ ᱥᱟᱨᱟ ᱫᱤᱱᱚᱢᱟᱱ ᱠᱟᱹᱢᱤ, ᱛᱟᱯᱚᱨᱮ ᱯᱤᱴᱷᱟᱹ ᱞᱟᱴᱷᱟ ᱡᱚᱢ ᱧᱩ ᱛᱮᱜᱮ ᱫᱤᱱ ᱞᱮ ᱛᱟᱵ ᱠᱟᱫᱟ᱾ ᱟᱨ ᱱᱤᱛᱚᱜ ᱦᱮᱡ ᱠᱟᱱᱟᱞᱮ ᱟᱞᱮ ᱥᱴᱮᱡᱽ ᱥᱮᱫ ᱠᱟᱹᱢᱤ ᱵᱟᱲᱟ ᱞᱟᱹᱜᱤᱫ᱾ ᱱᱚᱰᱮ ᱠᱩᱴᱞᱩ ᱪᱚᱱᱫᱚᱱᱮ ᱜᱩᱸᱰᱟᱹᱭᱮᱫᱟᱭ ᱯᱮᱲᱟ ᱠᱚ ᱟᱛᱟᱝ ᱫᱟᱨᱟᱢ ᱞᱟᱹᱜᱤᱫ᱾ ᱟᱨ ᱪᱟᱞᱟᱜ ᱟᱞᱮ ᱦᱟᱸᱜ ᱥᱴᱮᱡᱽ, ᱢᱟᱱᱮ ᱦᱟᱸᱰᱮ ᱜᱨᱤᱱ ᱨᱩᱢ ᱥᱮᱫ ᱟᱨᱠᱤ᱾ ᱡᱚᱛᱚ ᱠᱤᱪᱷᱩ ᱥᱟᱹᱦᱤ ᱡᱩᱦᱤ ᱚᱞᱨᱮᱰᱤ ᱥᱟᱹᱛ ᱦᱮᱡ ᱟᱠᱟᱱᱟ, ᱯᱮᱲᱟ ᱠᱚᱦᱚᱸ ᱠᱚ ᱦᱮᱡ ᱟᱠᱟᱱᱟ, ᱩᱱᱠᱩ ᱠᱚ ᱟᱫᱚ ᱟᱛᱟᱝ ᱫᱟᱨᱟᱢ ᱠᱚ ᱦᱩᱭᱩᱜᱼᱟ᱾ ᱟᱨ ᱩᱱᱠᱩ ᱧᱮᱞ ᱠᱚ ᱛᱟᱞᱮ ᱯᱮ, ᱟᱞᱮᱨᱮᱱ ᱠᱩᱲᱤ ᱜᱤᱫᱽᱨᱟᱹ ᱠᱚ ᱛᱤᱱᱟᱹᱜ ᱪᱮᱦᱨᱟ ᱠᱚ ᱧᱮᱞᱚᱜ ᱠᱟᱱᱟ, ᱦᱮᱸ ᱥᱮ? ᱩᱯᱷ᱾ ᱯᱩᱨᱚᱵᱤ ᱠᱤᱥᱠᱩ᱾ ᱥᱟᱶᱛᱮ ᱩᱪᱪᱚ ᱢᱟᱫᱽᱫᱷᱚᱢᱤᱠ 2026 ᱵᱤᱱᱤᱰ ᱨᱮ ᱥᱟᱱᱛᱟᱲᱤ ᱛᱮ ᱯᱳᱭᱞᱳ ᱴᱷᱟᱶ ᱮ ᱦᱟᱢᱮᱴ ᱟᱠᱟᱫ ᱦᱟᱢᱮᱴᱤᱭᱟᱹ ᱵᱟᱹᱵᱩ ᱵᱤᱥᱥᱚᱡᱤᱛ ᱥᱚᱨᱮᱱ᱾ ᱟᱨ ᱚᱱᱟ ᱥᱟᱶᱛᱮ 2025 ᱨᱮ ᱥᱟᱦᱤᱛᱛᱚ ᱮᱠᱟᱰᱮᱢᱤ ᱫᱤᱞᱞᱤ ᱠᱷᱚᱱᱟᱜ ᱥᱤᱥᱩ ᱥᱟᱦᱤᱛᱛᱚ ᱯᱩᱨᱚᱥᱠᱟᱨ ᱡᱟᱦᱟᱸᱭ ᱦᱟᱢᱮᱴ ᱟᱠᱟᱫ ᱛᱟᱵᱚᱱ ᱦᱟᱢᱮᱴᱤᱭᱟᱹ ᱢᱟᱱᱚᱛᱟᱱ ᱦᱚᱨᱚᱞᱟᱞ ᱢᱩᱨᱢᱩ᱾ ᱚᱱᱟ ᱥᱟᱶᱛᱮ 2025 ᱟᱨ 26 ᱥᱟᱞ ᱨᱮ ᱨᱟᱡᱽᱡᱚ ᱥᱛᱚᱨ ᱠᱷᱚᱱᱟᱜ ᱥᱚᱨᱮᱥ ᱜᱟᱭᱱᱟᱦᱟᱨᱤ ᱥᱤᱨᱯᱟᱹᱭ ᱦᱟᱢᱮᱴ ᱟᱠᱟᱫ ᱞᱟᱝᱛᱤᱛᱤ ᱠᱤᱥᱠᱩ, ᱞᱟᱝᱛᱤᱛᱤ ᱴᱩᱰᱩ, ᱞᱟᱝᱛᱤᱛᱤ ᱴᱩᱰᱩ᱾ ᱢᱮᱱᱠᱷᱟᱱ ᱫᱚ ᱯᱳᱭᱞᱳ ᱛᱮ ᱟᱵᱚ ᱫᱚ ᱞᱚᱴᱟ ᱫᱟᱜ ᱟᱛᱮ ᱜᱮᱵᱚᱱ ᱫᱟᱨᱟᱢ ᱠᱚᱣᱟ᱾ ᱛᱚ ᱪᱚᱞᱚ, ᱢᱟᱹᱭ ᱛᱟᱠᱚᱧ ᱦᱚᱦᱚ ᱟᱠᱚᱣᱟ, ᱫᱮᱞᱟ᱾ ᱢᱟᱥᱴᱟᱨ᱾ ᱢᱳᱦᱤᱛ ᱠᱤᱥᱠᱩ ᱜᱚᱢᱠᱮ, ᱢᱳᱦᱤᱛ ᱠᱤᱥᱠᱩ ᱜᱚᱢᱠᱮ, ᱫᱮᱞᱟ ᱟᱢ ᱦᱚᱸ ᱱᱚᱣᱟ ᱩᱥᱩᱞ ᱯᱤᱸᱰᱟᱹ ᱥᱮᱱ ᱜᱮ ᱥᱮᱴᱮᱨᱚᱜ ᱛᱟᱵᱚᱱ ᱢᱮ᱾ ᱪᱚᱞᱚ, ᱟᱫᱚ ᱵᱟᱹᱭ ᱵᱟᱹᱭ ᱛᱮ ᱠᱟᱹᱢᱤ ᱵᱚᱱ ᱞᱟᱦᱟ ᱤᱫᱤ ᱛᱟᱵᱚᱱᱟ᱾ ᱱᱟᱥᱮ ᱢᱩᱴᱷᱟᱹᱱ ᱨᱮ ᱵᱟᱦᱟ ᱢᱟᱞᱟ ᱵᱚᱱ ᱟᱨᱟᱣ ᱞᱮᱜᱮ, ᱥᱟᱶᱛᱮ ᱫᱷᱩᱯ ᱠᱚᱦᱚᱸ ᱵᱚᱱ ᱡᱮᱨᱮᱫᱟᱜᱼᱟ᱾ ᱛᱚ, ᱯᱳᱭᱞᱳ ᱛᱮ ᱵᱟᱦᱟ ᱢᱟᱞᱟ ᱟᱨᱟᱣ ᱞᱟᱹᱜᱤᱫ ᱛᱮ ᱦᱚᱦᱚᱣᱟᱭ ᱠᱟᱹᱱᱟᱹᱧ ᱟᱵᱚᱨᱮᱱ ᱜᱩᱱᱤᱡᱚᱱ ᱥᱤᱨᱯᱟᱹ ᱦᱟᱢᱮᱴᱤᱭᱟᱹ ᱢᱟᱱᱚᱛᱟᱱ ᱥᱚᱧᱡᱚᱭ ᱠᱩᱢᱟᱨ ᱴᱩᱰᱩ ᱜᱚᱢᱠᱮ᱾ ᱟᱨ ᱱᱟᱥᱮᱱᱟᱜ ᱡᱳᱨ ᱧᱚᱜ᱾ ᱥᱟᱢᱟᱝ ᱨᱮ ᱫᱩᱲᱩᱵ ᱟᱠᱟᱱ ᱟᱭᱳ ᱛᱟᱠᱚ, ᱛᱤ ᱠᱚ ᱛᱷᱟᱭᱚᱭ ᱯᱮ᱾ ᱫᱚᱠᱛᱟ ᱫᱚ ᱱᱤᱛᱚᱜ ᱫᱚ ᱟᱞᱚᱯᱮ ᱡᱚᱢ ᱦᱟᱛᱟᱲᱟ, ᱦᱳᱭ ᱥᱮ, ᱟᱨ ᱵᱟᱠᱷᱟᱱ ᱚᱱᱟ ᱠᱚᱜᱮ᱾ ᱚᱱᱟ ᱛᱟᱭᱚᱢ 2026 ᱵᱤᱱᱤᱰ ᱨᱮ ᱥᱟᱱᱛᱟᱲᱤ ᱛᱮ ᱯᱳᱭᱞᱳ ᱴᱷᱟᱶ ᱮ ᱦᱟᱢᱮᱴ ᱟᱠᱟᱫ ᱵᱟᱹᱵᱩ ᱡᱤᱥᱩᱡᱤᱛ ᱥᱚᱨᱮᱱ ᱵᱚᱱ ᱟᱛᱟᱝ ᱫᱟᱨᱟᱢᱮ ᱠᱟᱱᱟ ᱫᱮᱡ, ᱵᱟᱦᱟ ᱛᱷᱩᱯᱱᱟᱹᱜ ᱟᱨ ᱩᱛᱛᱚᱨ ᱛᱤᱭᱟᱹᱜ ᱛᱟᱭ᱾ 25 ᱟᱨ 26 ᱥᱟᱞ ᱨᱮ ᱡᱟᱦᱟᱸ ᱫᱚ ᱨᱟᱡᱽᱡᱚ ᱥᱛᱚᱨ ᱠᱷᱚᱱᱟᱜ ᱜᱟᱭᱟᱱ ᱦᱩᱭ ᱞᱮᱱ, ᱚᱱᱟᱨᱮ ᱜᱟᱭᱱᱟᱦᱟᱨᱤ, ᱥᱚᱨᱮᱥ ᱜᱟᱭᱱᱟᱦᱟᱨᱤ ᱞᱮᱠᱟᱛᱮ ᱡᱟᱦᱟᱸᱭ ᱟᱵᱚ ᱨᱟᱡᱽᱡᱚ ᱥᱛᱚᱨ ᱨᱮ ᱦᱩᱭ ᱟᱠᱟᱱ ᱫᱚᱭ ᱢᱟᱹᱭ ᱞᱟᱝᱛᱤᱛᱤ ᱴᱩᱰᱩ᱾ ᱤᱱᱟᱹ ᱛᱟᱭᱚᱢ ᱟᱵᱚ ᱟᱛᱳ ᱨᱮᱱ ᱜᱮ ᱟᱵᱚᱨᱮᱱ ᱢᱟᱥᱴᱟᱨ ᱜᱚᱢᱠᱮ ᱱᱤᱥᱤᱛ ᱥᱚᱨᱮᱱ ᱜᱚᱢᱠᱮ᱾ ᱱᱩᱭ ᱡᱟᱶᱟᱭ ᱠᱷᱟᱹᱛᱤᱨ ᱛᱮᱜᱮ, ᱱᱩᱭᱟᱜ ᱠᱩᱨᱩᱢᱩᱴᱩ ᱛᱮᱜᱮ ᱱᱚᱜᱼᱚᱭ ᱱᱩᱱᱟᱹᱜ ᱡᱷᱟᱹᱞ᱾ ᱟᱭᱢᱟ ᱥᱟᱨᱦᱟᱣ ᱛᱮᱧᱟᱝ, ᱱᱚᱝᱠᱟ ᱜᱮ ᱜᱚᱲᱚ ᱮᱢ ᱤᱫᱤᱭᱟᱞᱮ ᱢᱮ, ᱦᱳᱭ ᱥᱮ᱾ ᱟᱞᱮ ᱵᱟᱹᱵᱩ ᱵᱤᱥᱥᱚᱡᱤᱛ ᱥᱚᱨᱮᱱ, ᱟᱞᱮ ᱜᱳᱯᱟᱞᱯᱩᱨ ᱡᱩᱣᱟᱹᱱ ᱢᱟᱨᱥᱟᱞ ᱩᱫᱽᱜᱟᱹᱣ ᱜᱟᱶᱛᱟ ᱯᱟᱦᱴᱟ ᱠᱷᱚᱱ ᱥᱟᱨᱦᱟᱣ ᱥᱟᱠᱟᱢ᱾ ᱱᱤᱭᱟᱹ ᱛᱟᱭᱚᱢ ᱵᱚᱱ ᱥᱟᱨᱦᱟᱣ ᱥᱟᱠᱟᱢ ᱵᱚᱱ ᱪᱟᱞᱟᱭᱟ ᱢᱟᱹᱭ ᱞᱟᱝᱛᱤᱛᱤ ᱴᱩᱰᱩ, ᱡᱟᱦᱟᱸᱭ ᱫᱚ ᱯᱚᱥᱪᱤᱢ ᱵᱟᱝᱞᱟ ᱯᱚᱱᱚᱛ ᱨᱮ ᱥᱚᱨᱮᱥ ᱜᱟᱭᱱᱟᱦᱟᱨ ᱥᱤᱨᱯᱟᱹᱭ ᱦᱟᱢᱮᱴ ᱟᱠᱟᱫ 2026 ᱯᱚᱥᱪᱤᱢ ᱵᱚᱝᱜᱚ ᱥᱚᱨᱠᱟᱨ ᱯᱟᱦᱴᱟ ᱠᱷᱚᱱ᱾ ᱟᱞᱮ ᱜᱳᱯᱟᱞᱯᱩᱨ ᱡᱩᱣᱟᱹᱱ ᱢᱟᱨᱥᱟᱞ ᱩᱫᱽᱜᱟᱹᱣ ᱜᱟᱶᱛᱟ ᱯᱟᱦᱴᱟ ᱠᱷᱚᱱ ᱟᱞᱮᱨᱮᱱ ᱜᱮ ᱢᱤᱫ ᱢᱟᱥᱴᱟᱨ, ᱢᱟᱱᱚᱛᱟᱱ ᱢᱟᱥᱴᱟᱨ ᱢᱳᱦᱤᱛ ᱠᱤᱥᱠᱩ, ᱱᱚᱣᱟ ᱥᱟᱨᱦᱟᱣ ᱥᱟᱠᱟᱢ ᱯᱟᱲᱦᱟᱣ ᱞᱟᱹᱜᱤᱫ ᱞᱤᱧ ᱱᱮᱦᱚᱨᱟᱭ ᱠᱟᱱᱟ᱾ ᱥᱟᱨᱦᱟᱣ ᱥᱟᱠᱟᱢ, ᱢᱟᱹᱭ ᱞᱟᱝᱛᱤᱛᱤ ᱴᱩᱰᱩ ᱧᱩᱛᱩᱢ ᱛᱮ ᱥᱟᱨᱦᱟᱣ ᱥᱟᱠᱟᱢ, ᱚᱱᱟᱜᱤᱧ ᱯᱟᱲᱦᱟᱣ ᱟᱸᱡᱚᱢ ᱟᱯᱮ ᱠᱟᱱᱟ᱾ ᱯᱚᱥᱪᱤᱢ ᱵᱟᱝᱞᱟ ᱯᱚᱱᱚᱛ ᱨᱮ ᱥᱚᱨᱮᱥ ᱜᱟᱭᱱᱟᱦᱟᱨ ᱥᱤᱨᱯᱟᱹ ᱦᱟᱢᱮᱴᱤᱭᱟᱹ 2026, ᱯᱚᱥᱪᱤᱢ ᱵᱚᱝᱜᱚ ᱥᱚᱨᱠᱟᱨ᱾ ᱮᱜᱳ ᱜᱟᱭᱱᱟᱦᱟᱨᱤᱭᱟᱹ, ᱟᱢᱟᱜ ᱜᱟᱭᱟᱱ ᱛᱟᱞᱟᱛᱮ ᱱᱟᱯᱟᱭ ᱰᱟᱦᱟᱨ ᱦᱚᱨᱟᱛᱮ ᱛᱟᱹᱦᱩ ᱜᱮ ᱞᱟᱹᱲᱦᱟᱹᱭ ᱥᱟᱨᱟ ᱞᱟᱦᱟᱜ ᱢᱮ, ᱟᱞᱚᱢ ᱠᱚᱭᱚᱜᱟ ᱛᱟᱭᱚᱢ ᱥᱮᱱ᱾ ᱡᱤᱭᱚᱱ ᱜᱮ ᱞᱟᱹᱲᱦᱟᱹᱭ, ᱚᱱᱟᱛᱮ ᱞᱟᱹᱲᱦᱟᱹᱭ ᱤᱫᱤ ᱢᱮ᱾ ᱢᱮᱱᱮᱫ ᱠᱟᱱᱟᱞᱮ ᱠᱷᱟᱨᱥᱟᱞᱟᱜ ᱫᱷᱟᱹᱨᱛᱤ ᱨᱮ ᱢᱚᱦᱚᱛ ᱥᱤᱨᱡᱚᱱ, ᱡᱟᱭᱡᱩᱜᱽ ᱞᱟᱹᱜᱤᱫ ᱱᱟᱯᱟᱭ, ᱛᱟᱨᱟ ᱫᱚ ᱚᱱᱟ ᱨᱮᱱ ᱥᱤᱨᱡᱚᱱᱤᱭᱟᱹ ᱦᱚᱱ, ᱛᱟᱨᱟ ᱫᱚ ᱛᱤᱨᱞᱟᱹ ᱦᱚᱯᱚᱱ᱾ ᱮᱜᱳ ᱜᱟᱭᱱᱟᱦᱟᱨᱤᱭᱟᱹ, ᱟᱢᱟᱜ ᱩᱫᱩᱜ ᱜᱟᱭᱟᱱ ᱛᱮ ᱥᱮᱭᱟᱱ ᱠᱚᱠᱚ ᱜᱮᱭᱟᱱ ᱮᱱᱟ, ᱜᱟᱲᱮ ᱦᱚᱨ ᱥᱚᱲᱚᱠ ᱮᱱᱟ, ᱵᱟᱹᱭᱨᱤ ᱠᱚᱠᱚ ᱧᱤᱨ ᱮᱱᱟ᱾ ᱟᱢᱟᱜ ᱜᱟᱭᱟᱱ ᱛᱟᱞᱟᱛᱮ, ᱟᱢᱟᱜ ᱛᱟᱲᱟᱢ ᱩᱥᱟᱹᱨᱟ ᱯᱟᱹᱣᱲᱤ ᱧᱮᱞᱛᱮ ᱪᱟᱞᱟᱢ ᱠᱟᱱᱟᱞᱮ ᱵᱟᱦᱟ ᱴᱩᱥᱟᱹ ᱛᱮᱦᱮᱧ ᱥᱟᱨᱦᱟᱣ ᱛᱮᱭᱟ᱾ ᱟᱵᱚᱣᱟᱜ ᱜᱩᱱ ᱢᱟᱱᱟᱣ ᱟᱨ ᱥᱟᱹᱣᱠᱟᱹᱨᱤ ᱟᱨ ᱥᱟᱨᱦᱟᱣ ᱟᱠᱷᱲᱟ, ᱥᱟᱭᱡᱩᱲᱮ ᱜᱳᱯᱟᱞᱯᱩᱨ ᱡᱩᱣᱟᱹᱱ ᱢᱟᱨᱥᱟᱞ ᱩᱫᱽᱜᱟᱹᱣ ᱜᱟᱶᱛᱟ᱾ ᱱᱤᱛᱚᱜ ᱫᱚᱞᱮ ᱪᱟᱞᱟᱣ ᱠᱟᱱᱟ ᱢᱟᱹᱭ ᱞᱟᱝᱛᱤᱛᱤ ᱴᱩᱰᱩ ᱥᱟᱨᱦᱟᱣ ᱥᱟᱠᱟᱢ᱾ ᱱᱤᱛᱚᱜ ᱫᱚ ᱢᱟᱹᱭ ᱞᱟᱝᱛᱤᱛᱤ ᱴᱩᱰᱩ, ᱡᱟᱦᱟᱸᱭ ᱫᱚ ᱯᱚᱥᱪᱤᱢ ᱵᱟᱝᱞᱟ ᱯᱚᱱᱚᱛ ᱨᱮ ᱥᱚᱨᱮᱥ ᱜᱟᱭᱱᱟᱦᱟᱨ ᱥᱤᱨᱯᱟᱹ ᱦᱟᱢᱮᱴᱤᱭᱟᱹ 2026 ᱯᱚᱥᱪᱤᱢ ᱵᱚᱝᱜᱚ ᱥᱚᱨᱠᱟᱨ ᱯᱟᱦᱴᱟ ᱠᱷᱚᱱ, ᱩᱱᱤ ᱢᱤᱫ ᱵᱟᱨ ᱠᱟᱛᱷᱟ ᱱᱚᱣᱟ ᱢᱚᱧᱪᱚ ᱨᱮ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱟᱹᱰᱤ ᱟᱭᱢᱟ ᱥᱟᱨᱦᱟᱣ᱾ ᱡᱚᱛᱚ ᱠᱷᱚᱱ ᱯᱳᱭᱞᱳ ᱥᱟᱢᱟᱝ ᱨᱮ ᱢᱮᱱᱟᱜ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱟᱨ ᱰᱚᱠᱴᱚᱨ ᱵᱤ ᱟᱨ ᱟᱢᱵᱮᱫᱠᱚᱨ ᱜᱚᱢᱠᱮᱭᱟᱜ ᱡᱟᱸᱜᱟ ᱯᱚᱨᱟᱭᱱᱤ ᱨᱮ ᱜᱚᱰ ᱡᱚᱦᱟᱨ ᱤᱧ ᱪᱟᱞᱟᱜ ᱠᱟᱱᱟ᱾ ᱚᱱᱟ ᱛᱟᱭᱚᱢ ᱱᱚᱰᱮ ᱢᱮᱱᱟᱜ ᱠᱚ ᱥᱟᱱᱟᱢ ᱢᱟᱹᱱᱟᱱ ᱯᱮᱲᱟ ᱠᱚᱣᱟᱜ ᱡᱟᱸᱜᱟ ᱨᱮᱦᱚᱸ ᱢᱟᱹᱱ ᱥᱟᱞᱟᱜ ᱜᱚᱰ ᱡᱚᱦᱟᱨ ᱤᱧ ᱪᱟᱞᱟᱜ ᱠᱟᱱᱟ᱾ ᱛᱮᱦᱮᱧ ᱤᱧ ᱟᱹᱰᱤ ᱨᱟᱹᱥᱠᱟᱹᱧ ᱟᱹᱭᱠᱟᱹᱣ ᱮᱫᱟ᱾ ᱤᱧ ᱦᱚᱸ ᱱᱚᱣᱟ ᱟᱹᱛᱩ ᱨᱮᱱ ᱠᱩᱲᱤ ᱜᱤᱫᱟᱹᱨ ᱠᱟᱱ ᱜᱤᱭᱟᱹᱧ᱾ ᱱᱚᱣᱟ ᱟᱹᱛᱩ ᱨᱮᱱ ᱠᱩᱲᱤ ᱜᱤᱫᱟᱹᱨ ᱦᱩᱭ ᱠᱟᱛᱮ ᱱᱚᱣᱟ ᱟᱹᱛᱩ ᱨᱮᱱ ᱜᱮ ᱥᱟᱹᱦᱤ ᱡᱩᱦᱤ ᱟᱠᱟᱫ ᱠᱚ ᱡᱩᱣᱟᱹᱱ ᱢᱟᱨᱥᱟᱞ ᱩᱫᱽᱜᱟᱹᱣ ᱜᱟᱶᱛᱟ, ᱡᱟᱦᱟᱸ ᱜᱟᱶᱛᱟ ᱨᱮᱱ ᱤᱧ ᱦᱚᱸ ᱢᱤᱫᱴᱟᱝ ᱥᱚᱦᱮᱫ ᱠᱟᱱ ᱜᱤᱭᱟᱹᱧ᱾ ᱛᱚ ᱩᱱᱠᱩᱣᱟᱜ ᱢᱮᱫ ᱨᱮ ᱤᱧ ᱱᱚᱣᱟ ᱢᱟᱹᱱ ᱥᱟᱠᱟᱢ ᱧᱟᱢ ᱨᱮᱱ ᱡᱳᱜᱽᱜᱚ ᱠᱚ ᱢᱚᱱᱮ ᱠᱟᱫᱤᱧᱟ᱾ ᱚᱱᱟ ᱞᱟᱹᱜᱤᱫ ᱱᱚᱣᱟ ᱜᱳᱯᱟᱞᱯᱩᱨ ᱡᱩᱣᱟᱹᱱ ᱢᱟᱨᱥᱟᱞ ᱩᱫᱽᱜᱟᱹᱣ ᱜᱟᱶᱛᱟ ᱨᱮᱱ ᱡᱟᱦᱟᱸ ᱛᱤᱱᱟᱹᱜ ᱥᱚᱦᱮᱫ ᱠᱚ ᱢᱮᱱᱟᱜ ᱠᱚᱣᱟ, ᱡᱚᱛᱚ ᱦᱚᱲ ᱜᱮ ᱤᱧ ᱯᱟᱦᱴᱟ ᱠᱷᱚᱱ ᱟᱹᱰᱤ ᱟᱭᱢᱟ ᱥᱟᱨᱦᱟᱣ᱾ ᱮᱴᱟᱜ ᱠᱤᱪᱷᱩ ᱞᱟᱹᱭ ᱨᱮᱱᱟᱜ ᱪᱮᱫ ᱦᱚᱸ ᱵᱟᱹᱱᱩᱜᱼᱟ, ᱡᱚᱛᱚ ᱦᱚᱲ ᱜᱮᱯᱮ ᱩᱨᱩᱢᱤᱧ ᱜᱮᱭᱟ᱾ ᱛᱚ ᱱᱚᱣᱟ ᱥᱴᱮᱴ ᱞᱮᱵᱮᱞ ᱜᱟᱭᱟᱱ ᱫᱚ ᱤᱧᱟᱹᱜ 5 ᱱᱟᱢᱵᱟᱨ ᱜᱟᱭᱟᱱ ᱛᱟᱦᱮᱸ ᱠᱟᱱ ᱛᱤᱧᱟᱹ᱾ ᱚᱱᱟ ᱞᱟᱦᱟ ᱯᱩᱱᱭᱟ ᱚᱞᱨᱮᱰᱤ ᱜᱟᱭᱟᱱ, ᱥᱴᱮᱴ ᱞᱮᱵᱮᱞ ᱜᱟᱭᱟᱱ ᱠᱚᱨᱟᱣ ᱦᱩᱭ ᱠᱟᱱ ᱛᱟᱦᱮᱸ ᱫᱚ᱾ ᱚᱱᱠᱟ ᱠᱳᱱᱳ ᱯᱨᱟᱭᱤᱡᱽ ᱧᱟᱢ, ᱢᱟᱱᱮ, ᱥᱚᱨᱮᱥ ᱜᱟᱭᱱᱟᱦᱟᱨᱤ ᱞᱮᱠᱟ ᱛᱮᱫᱚ, ᱥᱚᱨᱮᱥ ᱜᱟᱭᱱᱟᱦᱟᱨᱤ ᱫᱚ ᱵᱟᱝ, ᱤᱧ ᱫᱚ ᱵᱟᱝ, ᱟᱨᱚ ᱟᱭᱢᱟ ᱠᱚ ᱛᱟᱦᱮᱸ ᱠᱟᱱᱟ ᱠᱚ, ᱤᱧ ᱠᱷᱚᱱᱟᱜ ᱟᱹᱰᱤ ᱢᱟᱨᱟᱝ ᱢᱟᱨᱟᱝ ᱜᱟᱭᱱᱟᱦᱟᱨᱤ ᱠᱚ, ᱩᱱᱠᱩ ᱠᱚ ᱧᱟᱢ ᱠᱟᱫᱟ᱾ ᱛᱚ ᱱᱤᱭᱟᱹ ᱵᱟᱨ ᱡᱚᱠᱷᱚᱱ ᱤᱧᱟᱹᱜ ᱧᱩᱛᱩᱢ ᱠᱚ ᱩᱪᱷᱟᱹᱱ ᱠᱮᱫᱟ ᱡᱮ ᱵᱟᱝ, ᱞᱟᱝᱛᱤᱛᱤ ᱴᱩᱰᱩ ᱥᱚᱨᱮᱥ ᱜᱟᱭᱱᱟᱦᱟᱨᱤ ᱠᱟᱱᱟᱭ, ᱢᱟᱱᱮ ᱢᱚᱱᱮᱨᱮ ᱢᱤᱫᱴᱟᱝ ᱟᱹᱰᱤ ᱟᱞᱟᱫᱟ ᱜᱮ ᱨᱟᱹᱥᱠᱟᱹᱧ ᱟᱹᱭᱠᱟᱹᱣ ᱠᱮᱫᱟ᱾ ᱠᱟᱨᱚᱱ ᱤᱧᱟᱹᱜ ᱦᱚᱸ ᱢᱤᱫᱴᱟᱝ ᱠᱩᱠᱢᱩ ᱛᱟᱦᱮᱸ ᱠᱟᱱ ᱛᱤᱧᱟᱹ ᱡᱮ ᱢᱤᱫᱴᱟᱝ ᱚᱱᱠᱟ ᱥᱴᱮᱴ ᱞᱮᱵᱮᱞ ᱡᱟᱭᱜᱟ ᱨᱮ ᱪᱟᱞᱟᱣ ᱠᱟᱛᱮ ᱤᱧᱤᱧ ᱜᱟᱭᱟᱱᱟ, ᱛᱟᱨᱯᱚᱨ ᱜᱟᱭᱟᱱ ᱠᱟᱛᱮ ᱢᱤᱫᱴᱟᱝ ᱥᱚᱨᱮᱥ ᱥᱤᱨᱯᱟᱹᱧ ᱦᱟᱢᱮᱴᱟ᱾ ᱛᱚ ᱡᱚᱠᱷᱚᱱ ᱱᱚᱣᱟ ᱠᱷᱚᱵᱚᱨᱤᱧ ᱧᱟᱢ ᱠᱮᱫᱟ, ᱡᱚᱛᱚ ᱠᱷᱚᱱ ᱯᱳᱭᱞᱳ ᱢᱟ ᱯᱷᱳᱱ ᱠᱟᱛᱮᱧ ᱞᱟᱹᱭᱟᱭ ᱠᱟᱱᱟ, "ᱳ ᱢᱟ, ᱵᱟᱲᱟᱭᱟᱢ, ᱱᱚᱝᱠᱟ ᱚᱱᱠᱟ ᱵᱮᱯᱟᱨ᱾" ᱱᱚᱣᱟ ᱦᱚᱸ ᱢᱟ ᱟᱹᱰᱤ ᱨᱟᱹᱥᱠᱟᱹ ᱟᱹᱭᱠᱟᱹᱣ ᱠᱮᱫᱟ, ᱚᱱᱟ ᱥᱟᱶᱛᱮ ᱫᱤᱫᱤ ᱢᱟ ᱢᱮᱱᱟᱭ ᱜᱮᱭᱟ᱾ ᱛᱚ ᱤᱧ ᱯᱳᱭᱞᱳ ᱜᱟᱭᱟᱱᱤᱧ ᱮᱛᱚᱦᱚᱵ ᱞᱮᱫᱟ, ᱤᱧᱟᱹᱜ ᱞᱟᱭᱤᱯᱷ ᱨᱮ ᱡᱚᱛᱚ ᱠᱷᱚᱱ ᱯᱳᱭᱞᱳ ᱜᱟᱭᱟᱱ ᱮᱛᱚᱦᱚᱵ ᱞᱤᱫᱟᱹᱧ ᱦᱩᱭᱩᱜ ᱠᱟᱱᱟ ᱟᱞᱮ ᱵᱳᱞᱯᱩᱨ ᱨᱮ᱾ ᱤᱧ ᱫᱚ ᱵᱤᱥᱥᱚᱵᱷᱟᱨᱚᱛᱤ ᱨᱮᱱ ᱥᱴᱩᱰᱮᱱᱴ ᱠᱟᱹᱱᱟᱹᱧ, ᱚᱸᱰᱮ ᱠᱷᱚᱱᱟᱜ ᱜᱮ ᱜᱨᱮᱡᱩᱭᱮᱥᱚᱱ ᱥᱟᱱᱛᱟᱞᱤ ᱚᱱᱟᱨᱥ ᱛᱮᱜᱮ, ᱟᱨ ᱚᱸᱰᱮ ᱠᱷᱚᱱᱟᱜ ᱜᱮ ᱢᱟᱥᱴᱟᱨᱥ ᱤᱧ ᱠᱚᱨᱟᱣ ᱠᱮᱫᱟ᱾ ᱛᱚ ᱚᱸᱰᱮ ᱨᱮᱱ ᱜᱮ ᱠᱷᱮᱨᱣᱟᱞ ᱩᱢᱩᱞ ᱜᱟᱶᱛᱟ ᱵᱚᱞᱮ ᱢᱤᱫᱴᱟᱝ ᱜᱟᱶᱛᱟ ᱢᱮᱱᱟᱜᱼᱟ, ᱡᱟᱦᱟᱸ ᱫᱚ ᱵᱤᱥᱥᱚᱵᱷᱟᱨᱚᱛᱤ ᱨᱮᱱ ᱥᱟᱱᱟᱢ ᱢᱟᱪᱮᱫ ᱪᱮᱫ ᱠᱚ ᱟᱛᱮ ᱜᱮ᱾ ᱛᱚ ᱩᱱᱠᱩ ᱠᱚ ᱟᱛᱮ ᱥᱟᱵ ᱠᱟᱛᱮ ᱜᱮ ᱤᱧ ᱱᱚᱣᱟ ᱜᱟᱭᱟᱱ ᱨᱮ ᱡᱟᱸᱜᱟᱧ ᱞᱟᱦᱟ ᱞᱮᱫᱟ᱾ ᱛᱚ ᱟᱞᱮ ᱚᱲᱟᱜ ᱨᱮ ᱡᱚᱛᱚ ᱦᱚᱲ ᱜᱮᱠᱚ ᱜᱟᱭᱟᱱ ᱜᱮᱭᱟ, ᱛᱚ ᱤᱧ ᱫᱚ ᱚᱱᱠᱟ ᱥᱩᱡᱳᱜᱽ ᱵᱟᱹᱧ ᱧᱟᱢ ᱠᱟᱫᱟ ᱜᱟᱭᱟᱱ ᱨᱮᱱᱟᱜ, ᱥᱮ ᱚᱱᱠᱟ ᱥᱚᱢᱚᱭ ᱦᱚᱸ ᱵᱟᱹᱧ ᱧᱟᱢ ᱟᱠᱟᱫ ᱛᱟᱦᱮᱸᱫ ᱡᱮ ᱜᱟᱭᱟᱱ ᱠᱚᱨᱟᱣ ᱦᱩᱭᱩᱜᱼᱟ ᱢᱮᱱᱛᱮ᱾ ᱛᱚ ᱩᱱᱠᱩᱣᱟᱜ ᱡᱟᱸᱜᱟ ᱥᱟᱵ ᱠᱟᱛᱮ ᱜᱟᱭᱟᱱ ᱠᱚᱨᱟᱣ ᱤᱧ ᱫᱷᱩᱨᱟᱹᱣ ᱮᱱᱟᱹᱧ ᱵᱟᱹᱭ ᱵᱟᱹᱭ ᱛᱮ᱾ ᱛᱚ ᱱᱚᱝᱠᱟ ᱠᱟᱛᱮ ᱛᱮᱦᱮᱧ ᱤᱧ ᱱᱚᱣᱟ ᱴᱷᱟᱶ ᱚᱲᱟᱜ ᱦᱮᱡ ᱦᱩᱭ ᱠᱟᱱᱟ᱾ ᱟᱨ ᱱᱚᱰᱮ ᱜᱮ ᱡᱚᱛᱚ ᱡᱚᱢ ᱠᱚᱨᱮᱱᱟᱜ ᱵᱮᱵᱚᱥᱛᱷᱟ ᱦᱩᱭ ᱠᱟᱱ ᱛᱟᱦᱮᱸᱫ, ᱡᱟᱦᱟᱸ ᱯᱩᱱᱭᱟᱹ ᱜᱟᱭᱟᱱ ᱫᱚᱞ ᱢᱮᱱᱟᱜ ᱠᱚᱣᱟ, ᱡᱚᱛᱚ ᱦᱚᱲᱟᱜ ᱡᱚᱢ ᱧᱩ ᱨᱮᱱᱟᱜ ᱵᱮᱵᱚᱥᱛᱷᱟ ᱱᱚᱰᱮ ᱜᱮ ᱛᱟᱦᱮᱸ ᱦᱩᱭ ᱞᱮᱱᱟ ᱟᱨᱠᱤ᱾ ᱱᱚᱰᱮ ᱜᱮ ᱠᱚᱢᱤᱴᱤ ᱠᱚ ᱜᱚᱜᱚ ᱫᱟᱭᱤᱛᱛᱚ ᱠᱚ ᱮᱢᱟᱫᱮ ᱛᱟᱦᱮᱸᱫ ᱠᱚ᱾ ᱛᱚ ᱚᱱᱟᱜᱮ ᱚᱱᱛᱮᱱᱟᱜ ᱠᱟᱹᱢᱤ ᱠᱚ ᱦᱩᱭ ᱠᱟᱛᱮ ᱤᱧ ᱫᱚ ᱚᱲᱟᱜ ᱤᱧ ᱦᱮᱡ ᱮᱱᱟᱹᱧ᱾ ᱦᱮᱡ ᱠᱟᱛᱮ ᱡᱚᱢ ᱵᱟᱲᱟ ᱦᱩᱭᱩᱜᱼᱟ, ᱱᱤᱛᱚᱜ ᱠᱟᱹᱴᱤᱡ ᱡᱤᱨᱟᱹᱜ ᱦᱩᱭᱩᱜᱼᱟ᱾ ᱫᱮᱱ ᱠᱩᱴᱩᱞ ᱛᱟᱠᱚ ᱠᱚ ᱦᱮᱡ ᱞᱮᱱᱠᱷᱟᱱ ᱩᱱᱠᱩ ᱠᱚ ᱡᱚᱢ ᱵᱟᱲᱟ ᱠᱟᱛᱮ ᱟᱨᱦᱚᱸ ᱪᱟᱞᱟᱜ ᱦᱩᱭᱩᱜᱼᱟ᱾ ᱱᱤᱛᱚᱜ ᱜᱟᱭᱟᱱ ᱦᱩᱭᱩᱜ ᱠᱟᱱᱟ ᱚᱸᱰᱮ᱾ ᱛᱚ ᱤᱧ ᱫᱚ ᱜᱟᱭᱟᱱ ᱱᱤᱛᱚᱜ ᱫᱚ ᱵᱟᱹᱧ ᱧᱮᱞᱟᱹᱧ, ᱠᱟᱨᱚᱱ ᱜᱟᱯᱟ ᱟᱨᱚ ᱥᱮᱛᱟᱜ ᱠᱷᱚᱱᱟᱜ ᱠᱟᱹᱢᱤ ᱦᱩᱭᱩᱜᱼᱟ᱾ ᱛᱚ ᱪᱚᱞᱚ ᱛᱟᱦᱚᱞᱮ ᱛᱮᱦᱮᱧᱟᱜ ᱢᱟ ᱛᱟᱠᱚ ᱠᱚ ᱜᱟᱭᱟᱱ ᱟᱠᱚ, ᱛᱚ ᱤᱧᱤᱧ ᱪᱮᱥᱴᱟᱭᱟᱹᱧ ᱯᱩᱨᱟᱹ ᱜᱟᱭᱟᱱ ᱟᱯᱮ ᱠᱚ ᱛᱟᱞᱟᱨᱮ ᱩᱫᱩᱜ ᱨᱮᱱᱟᱜ᱾ ᱴᱷᱤᱠ ᱢᱮᱱᱟᱜᱼᱟ? ᱥᱳ, ᱜᱩᱰ ᱢᱚᱨᱱᱤᱝ, ᱥᱟᱹᱜᱩᱱ ᱥᱮᱛᱟᱜ᱾ ᱛᱟᱲᱟᱢ ᱠᱟᱫᱟᱞᱤᱧ ᱜᱟᱭᱟᱱ ᱧᱮᱞ᱾ ᱮᱠᱪᱩᱭᱮᱞᱤ ᱠᱟᱛᱷᱟ ᱦᱩᱭᱩᱜ ᱠᱟᱱᱟ, ᱵᱟᱱᱟ ᱦᱚᱲ ᱞᱤᱧ ᱡᱟᱹᱯᱤᱫ ᱦᱤᱲᱤᱧ ᱠᱟᱫ ᱛᱟᱦᱮᱸᱞᱤᱧ᱾ ᱛᱚ ᱱᱤᱛᱚᱜ ᱢᱟ ᱛᱟᱠᱚ ᱜᱟᱭᱟᱱ ᱦᱩᱭᱩᱜᱼᱟ, ᱚᱱᱟ ᱛᱮᱞᱮ ᱜᱟᱭᱟᱱ ᱧᱮᱞ ᱞᱤᱧ ᱪᱟᱞᱟᱜ ᱠᱟᱱᱟᱞᱤᱧ᱾ চলো, কোথায় যাচ্ছ জেঠু? ᱟᱪᱪᱷᱟ, ᱛᱚ ᱚᱱᱟᱜᱮ ᱪᱚᱞᱚ, ᱛᱚ ᱢᱟ ᱛᱟᱠᱚ ᱜᱟᱭᱟᱱ ᱦᱩᱭᱩᱜᱼᱟ, ᱩᱱᱠᱩ ᱜᱟᱭᱟᱱ ᱧᱮᱞ ᱛᱮ ᱦᱤᱡᱩᱜ, ᱵᱟᱠᱷᱟᱱ ᱫᱚ ᱦᱮᱡ ᱵᱟᱝ ᱦᱩᱭ ᱠᱚᱜ ᱜᱮᱭᱟ᱾ ᱴᱷᱤᱠ ᱱᱟ? ᱢᱟ, ᱟᱢᱟᱜ ᱟᱹᱛᱩ ᱨᱮ ᱜᱟᱭᱟᱱ ᱪᱮᱫ ᱞᱮᱠᱟᱢ ᱟᱹᱭᱠᱟᱹᱣ ᱮᱫᱟ? ᱟᱢ ᱜᱮᱛᱚᱢ ᱞᱟᱹᱭ ᱠᱮᱫᱟ ᱥᱮᱛᱟᱜ ᱵᱮᱲᱟᱢ ᱩᱫᱩᱜᱟ᱾ ᱱᱩᱭ ᱛᱚᱨᱟ ᱜᱟᱭᱟᱱ ᱨᱮᱱ ᱤᱧ ᱟᱭᱳ ᱟᱨ ᱱᱩᱭ ᱜᱟᱭᱟᱱ ᱨᱮᱱ ᱤᱧ ᱵᱟᱵᱟ᱾ ᱟᱨ ᱱᱩᱭ ᱦᱟᱸᱰᱮ ᱛᱚᱨᱟ ᱦᱚᱯᱚᱱᱴᱟ᱾ ᱦᱚᱯᱚᱱ, ᱵᱮᱥ ᱜᱮᱭᱟᱢ ᱱᱤᱛᱚᱜ? ᱱᱟᱥᱮᱱᱟᱜ᱾ ᱥᱮ ᱨᱩᱣᱟᱹ ᱢᱮᱱᱟᱜ ᱜᱮᱛᱟᱢᱟ? ᱥᱚᱛᱭᱚᱱᱟᱨᱟᱭᱚᱱ ᱥᱚᱨᱮᱱ, ᱥᱚᱛᱭᱚᱱᱟᱨᱟᱭᱚᱱ ᱥᱚᱨᱮᱱ᱾ ᱫᱷᱮᱭᱟᱱ ᱮ ᱫᱩᱲᱩᱵ ᱟᱠᱟᱱ ᱫᱚ ᱚᱞᱨᱮᱰᱤ᱾ ᱦᱮᱡ ᱥᱮᱴᱮᱨ ᱟᱠᱟᱱ ᱠᱷᱟᱱ ᱫᱚ ᱜᱨᱤᱱ ᱨᱩᱢ ᱨᱮ ᱦᱤᱡᱩᱜ ᱠᱟᱱᱟ᱾ ᱥᱚᱛᱭᱚᱱᱟᱨᱟᱭᱚᱱ ᱥᱚᱨᱮᱱ᱾ ᱮ ᱫᱤ, ᱩᱱᱟᱹᱜ ᱜᱟᱱ ᱜᱟᱭᱟᱱᱮᱢ ᱧᱮᱞ ᱠᱮᱫᱟ, ᱪᱮᱫ ᱥᱤᱠᱷᱱᱟᱹᱛ ᱮᱢ ᱧᱟᱢ ᱠᱮᱫᱟ? ᱯᱨᱚᱛᱮᱠᱴᱤ ᱜᱟᱭᱟᱱ ᱠᱷᱚᱱᱟᱜ ᱜᱮ ᱢᱤᱫ ᱢᱤᱫᱴᱟᱝ ᱡᱤᱱᱤᱥ ᱥᱟᱵ ᱨᱟᱠᱟᱵ᱾ ᱥᱤᱫᱩ ᱠᱟᱹᱱᱦᱩ ᱜᱟᱭᱟᱱ ᱫᱚ ᱥᱟᱯᱲᱟᱣ ᱟᱹᱜᱩ ᱟᱠᱟᱫᱼᱟ ᱜᱩᱨᱠᱟᱹ ᱚᱱᱚᱞᱤᱭᱟᱹ ᱦᱮᱯᱨᱟᱣ᱾ ᱡᱩᱫᱤ ᱢᱳᱵᱟᱭᱤᱞ ᱯᱮ ᱧᱟᱢ ᱠᱟᱜ ᱠᱷᱟᱱ, ᱚᱱᱟ ᱢᱳᱵᱟᱭᱤᱞ ᱡᱩᱫᱤ ᱡᱟᱦᱟᱸᱭ ᱯᱮ ᱧᱟᱢ ᱠᱟᱜ ᱠᱷᱟᱱ, ᱠᱚᱢᱤᱴᱤ ᱚᱯᱷᱤᱥ ᱦᱮᱡ ᱠᱟᱛᱮ ᱯᱮ ᱡᱚᱢᱟ ᱦᱚᱴᱚ ᱠᱟᱜᱼᱟ᱾ ᱟᱢᱟᱜ ᱠᱷᱚᱨᱪᱟ ᱚᱞ ᱟᱠᱟᱱᱟ᱾ ᱦᱮᱸ, ᱦᱮᱸ᱾ ᱟᱨ ᱴᱩᱰᱩ ᱠᱷᱟᱹᱛᱤᱨ ᱛᱮ ᱟᱹᱞᱤᱧ ᱵᱟᱨ ᱵᱚᱭᱦᱟ ᱫᱚᱞᱤᱧ ᱮᱲᱟᱣ ᱠᱟᱱᱟ᱾ ᱟᱹᱞᱤᱧ ᱜᱮ ᱥᱚᱛᱚ ᱡᱟᱭᱜᱟ ᱦᱚᱛᱮᱡ ᱛᱮ ᱵᱟᱹᱞᱤᱧ ᱫᱟᱲᱮᱭᱟᱜ ᱠᱟᱱᱟ᱾ ᱚᱰᱚᱠ ᱜᱚᱫᱚᱜ ᱢᱮ᱾ ᱚᱰᱚᱠ ᱜᱚᱫᱚᱜ ᱢᱮ ᱵᱟᱠᱷᱟᱱ᱾ ᱩᱱ ᱫᱚ ᱢᱟᱨᱟᱝ ᱵᱚᱱ ᱛᱟᱦᱮᱸ ᱠᱟᱱᱟ᱾ ᱡᱚᱠᱷᱚᱱ ᱛᱟᱞᱟ ᱵᱟᱹᱦᱩ ᱟᱹᱜᱩ ᱠᱮᱫᱮᱭᱟ, ᱮᱱᱠᱷᱟᱱ ᱢᱤᱫ ᱠᱟᱛᱷᱟ ᱛᱮ ᱟᱹᱞᱤᱧ ᱵᱷᱮᱜᱟᱨ ᱠᱮᱫᱮᱭᱟ᱾ ᱟᱨ ᱩᱱᱠᱤᱱ ᱜᱮ ᱵᱟᱸᱫᱮ ᱦᱚᱲ ᱵᱟᱸᱫᱮ ᱛᱟᱞᱟ ᱢᱟᱹᱞᱤᱠ ᱮ ᱵᱮᱱᱟᱣ ᱠᱮᱫ ᱠᱤᱱᱟ᱾ ᱟᱨ ᱱᱤᱛᱚᱜ ᱫᱚ ᱴᱮᱢᱯᱟᱨ ᱵᱟᱝ᱾ ᱛᱮᱦᱮᱧ ᱫᱚ ᱫᱟᱫᱟ ᱛᱟᱠᱚ ᱥᱟᱶ ᱜᱮ ᱛᱟᱦᱮᱱᱟ᱾ ᱫᱟᱫᱟ ᱛᱟᱠᱚ ᱥᱟᱶ ᱜᱮ ᱛᱟᱦᱮᱱᱟ? ᱦᱳᱭ, ᱟᱨ ᱦᱟᱥᱟ ᱡᱟᱭᱜᱟ ᱡᱚᱛᱚ ᱩᱱᱠᱩ ᱠᱚ ᱪᱟᱥᱟ᱾ ᱟᱭᱳ ᱱᱟ᱾ ᱟᱫᱚ ᱤᱧᱟᱹᱜ ᱫᱚᱧ ᱪᱤᱠᱟᱹᱭᱟ? ᱟᱢ ᱞᱮᱠᱟᱱ ᱵᱷᱮᱠᱥᱤᱱ ᱟᱹᱜᱩ ᱫᱚᱦᱚ ᱠᱟᱛᱮ ᱫᱚ ᱤᱧᱟᱹᱜ ᱱᱚᱣᱟ ᱫᱚᱥᱟ ᱦᱩᱭ ᱠᱟᱱᱟ᱾ ᱪᱤ, ᱪᱤ, ᱪᱤ᱾ ᱢᱮᱛᱟᱢ ᱠᱟᱹᱱᱟᱹᱧ, ᱨᱮᱸᱜᱮᱡ ᱟᱨ ᱨᱟᱹᱜᱤ ᱛᱮ ᱤᱧᱟᱹᱜ ᱵᱚᱦᱚᱜ ᱞᱚᱞᱚ ᱟᱠᱟᱱ ᱛᱤᱧᱟᱹ᱾ ᱡᱩᱫᱤ ᱦᱟᱛᱟᱝ ᱦᱟᱹᱵᱤᱡ ᱞᱚᱞᱚ ᱦᱚᱪᱚ ᱛᱤᱧᱟᱹ ᱥᱮ, ᱛᱚ ᱵᱷᱩᱠ ᱛᱮ ᱠᱷᱟᱹᱯᱟᱹᱨᱤ ᱞᱟᱝ ᱛᱟᱢ ᱠᱟᱱᱟ᱾ ᱳᱭᱟ, ᱮᱸᱜᱟᱛᱮ ᱱᱩᱭ ᱫᱚ ᱵᱟᱝ ᱯᱟᱲᱦᱟᱣ ᱠᱟᱱᱟ, ᱥᱟᱬ ᱞᱮᱠᱟ ᱦᱚᱪᱚ ᱫᱚ ᱵᱟᱭ ᱵᱷᱟᱜᱮᱭᱟ᱾ ᱤᱧ ᱦᱤᱥᱠᱟᱹ ᱛᱮ ᱦᱚᱞᱚᱝ ᱜᱮ᱾ যেমন মঞ্চটা আমাদের ইয়ে করে দেয়, এটা অনুরোধ বিশেষ। ᱟᱪᱪᱷᱟ, ᱫᱮᱞᱟ, ᱛᱚᱵᱮ, ᱛᱚᱵᱮ, ᱫᱮᱞᱟ᱾ ᱢᱩᱪᱟᱹᱫ ᱨᱮ ᱫᱷᱩᱞᱟᱹᱲ ᱦᱮᱡ ᱮᱱᱟ ᱵᱚᱱ᱾ ᱟᱫᱚ ᱯᱟᱞᱮ ᱱᱚᱣᱟ ᱜᱮ ᱢᱩᱪᱟᱹᱫ ᱠᱟᱱ ᱛᱤᱧᱟᱹ ᱦᱟᱸᱜ ᱠᱷᱟᱱ᱾ ᱟᱫᱚ ᱥᱟᱹᱨᱤ ᱜᱮ ᱢᱩᱪᱟᱹᱫ ᱥᱮ ᱪᱤᱠᱟᱹᱭᱟ ᱵᱟᱹᱧ ᱵᱟᱲᱟᱭᱟ᱾ ᱟᱫᱚ ᱤᱧ ᱯᱟᱦᱴᱟ ᱥᱮᱱ ᱠᱷᱚᱱ ᱜᱳᱯᱟᱞᱯᱩᱨ ᱡᱩᱣᱟᱹᱱ ᱢᱟᱨᱥᱟᱞ ᱩᱫᱽᱜᱟᱹᱣ ᱜᱟᱶᱛᱟ ᱨᱮᱱ ᱥᱟᱱᱟᱢ ᱠᱚᱢᱤᱴᱤ ᱴᱷᱮᱱ ᱱᱤᱭᱟᱹ ᱜᱮ ᱤᱧᱟᱹᱜ ᱟᱥ ᱛᱟᱦᱮᱱ ᱛᱤᱧᱟᱹ ᱡᱮ ᱡᱟᱣ ᱥᱮᱨᱢᱟ ᱞᱮᱠᱟ ᱡᱟᱦᱟᱸ ᱞᱮᱠᱟ ᱟᱵᱚ ᱯᱨᱳᱜᱨᱟᱢ ᱵᱚᱱ ᱠᱚᱨᱟᱣ ᱟᱹᱜᱩᱭᱮᱫᱼᱟ, ᱚᱱᱠᱟ ᱜᱮ ᱡᱮᱢᱚᱱ ᱡᱟᱣ ᱡᱟᱣ ᱥᱮᱨᱢᱟ ᱠᱚᱨᱟᱣ ᱟᱠᱟᱫ ᱜᱮ ᱛᱟᱦᱮᱱ ᱛᱟᱵᱚᱱ ᱢᱟ᱾ ᱱᱚᱣᱟ ᱫᱚ ᱛᱤᱥ ᱦᱚᱸ ᱟᱞᱚᱧ ᱟᱸᱡᱚᱢ ᱢᱟ ᱡᱮ ᱜᱳᱯᱟᱞᱯᱩᱨ ᱨᱮ ᱯᱨᱳᱜᱨᱟᱢ ᱢᱩᱪᱟᱹᱫ ᱮᱱᱟ ᱢᱮᱱᱛᱮ᱾ ᱛᱚ ᱪᱮᱫ ᱞᱮᱠᱟ, ᱛᱟᱦᱮᱱ ᱜᱮᱭᱟ ᱛᱚ? ᱮᱠᱫᱚᱢ ᱛᱟᱦᱮᱱ ᱜᱮᱭᱟ᱾ ᱱᱚᱰᱮ ᱜᱮᱞᱮ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚ ᱱᱟᱭ ᱱᱟᱯᱟᱭ ᱛᱮ᱾ ᱥᱳ, ᱯᱨᱳᱜᱨᱟᱢ ᱪᱟᱵᱟᱭᱮᱱᱟ ᱛᱮᱦᱮᱧ ᱞᱮᱠᱟ ᱫᱚ᱾ ᱥᱳ, ᱰᱟᱺᱜᱩᱣᱟᱹ ᱛᱮ᱾ ᱱᱚᱣᱟ ᱜᱮ ᱢᱩᱪᱟᱹᱫ ᱯᱨᱳᱜᱨᱟᱢ ᱱᱚᱰᱮ ᱜᱳᱯᱟᱞᱯᱩᱨ ᱨᱮ ᱛᱟᱭ ᱫᱚ᱾ ᱫᱮᱱ ᱟᱫᱚ ᱫᱚ ᱵᱟᱝ᱾ ᱪᱮᱫ? ᱰᱟᱺᱜᱩᱣᱟᱹ ᱛᱮ ᱢᱩᱪᱟᱹᱫ ᱯᱨᱳᱜᱨᱟᱢ ᱜᱮ ᱱᱚᱣᱟ᱾ ᱟᱪᱪᱷᱟ, ᱟᱫᱚ ᱯᱨᱳᱜᱨᱟᱢ ᱵᱟᱢ ᱠᱚᱨᱟᱣ ᱠᱟᱱ ᱨᱮᱦᱚᱸ ᱠᱮᱱᱥᱮᱞ ᱡᱚᱛᱚ ᱯᱨᱳᱜᱨᱟᱢ? ᱰᱟᱺᱜᱩᱣᱟᱹ ᱛᱮ᱾ ᱳᱠᱮ, ᱦᱮᱸ, ᱦᱮᱸ, ᱰᱟᱺᱜᱩᱣᱟᱹ ᱛᱮᱫᱚ ᱢᱩᱪᱟᱹᱫ᱾ ᱟᱨᱚ ᱳᱠᱮ᱾ ᱥᱳ, ᱟᱨᱮ ᱵᱟᱵᱟ, ᱚᱱᱟ ᱫᱚ ᱞᱟᱹᱭᱟᱜ ᱜᱮᱭᱟ, ᱡᱟᱦᱟᱸ ᱞᱮᱠᱟ ᱠᱟᱛᱮ ᱜᱮ ᱢᱟᱥᱴᱟᱨᱥ ᱤᱧ ᱠᱚᱨᱟᱣ ᱠᱟᱫᱟ ᱥᱮ, ᱳᱭᱴᱩᱠᱩ ᱤᱝᱞᱤᱥ ᱛᱚ ᱵᱟᱱᱛᱟ ᱦᱤ ᱦᱮ ᱱᱟ᱾ ᱛᱚ, ᱟᱨᱚ ᱛᱚ ᱢᱤᱫᱴᱮᱱ ᱠᱟᱛᱷᱟ ᱵᱟᱝ ᱞᱟᱹᱭ ᱞᱮᱠᱷᱟᱱ ᱜᱮ ᱵᱟᱝ᱾ ᱟᱞᱮ ᱱᱤᱭᱟᱹ ᱵᱟᱨ ᱡᱟᱦᱟᱸ ᱱᱚᱰᱮ ᱯᱨᱳᱜᱨᱟᱢ ᱦᱩᱭᱱᱟ ᱥᱮ, ᱚᱱᱟ ᱫᱚ ᱢᱤᱫ ᱫᱤᱱ ᱛᱮ ᱥᱟᱹᱦᱤ ᱡᱩᱦᱤ ᱠᱟᱱᱟ᱾ ᱢᱚᱛᱞᱚᱵ, ᱢᱟᱫᱷᱮᱨᱚᱜ ᱜᱚᱴᱟ ᱦᱩᱭᱱᱟ, ᱱᱚᱝᱠᱟ ᱚᱱᱠᱟ ᱦᱩᱭᱩᱜᱼᱟ, ᱡᱚᱛᱚ ᱯᱷᱳᱱ ᱵᱟᱲᱟ ᱦᱩᱭᱱᱟ᱾ ᱛᱟᱨᱯᱚᱨ ᱦᱚᱸᱜᱼᱚᱭ ᱦᱚᱞᱟ ᱦᱩᱭ ᱥᱟᱹᱛ ᱮᱱᱟ, ᱱᱚᱜᱼᱚᱭ ᱛᱮᱦᱮᱧ ᱟᱸᱜᱟᱭᱮᱱᱟ᱾ ᱢᱟᱥᱮ, ᱢᱟᱱᱮ ᱪᱮᱫ ᱤᱧ ᱞᱟᱹᱭᱟ, ᱱᱚᱣᱟ ᱱᱚᱝᱠᱟ ᱫᱚ ᱡᱟᱹᱱᱤᱡ ᱵᱟᱝ ᱦᱩᱭ ᱵᱟᱲᱟ ᱟᱠᱟᱱᱟ᱾ ᱚᱲᱟᱜ ᱨᱮᱱᱟᱜ ᱡᱟᱦᱟᱱᱟᱜ ᱚᱱᱩᱥᱴᱷᱟᱱ ᱞᱟᱹᱭ ᱢᱮ, ᱚᱱᱟ ᱢᱤᱫ ᱫᱤᱱ ᱛᱮ ᱦᱩᱭᱩᱜᱼᱟ, ᱚᱲᱟᱜ ᱨᱮᱱᱟᱜ ᱡᱩᱫᱤ ᱡᱟᱦᱟᱸ ᱚᱲᱟᱜ ᱢᱚᱛᱚ ᱨᱮᱱᱟᱜ ᱡᱟᱦᱟᱸ ᱚᱱᱩᱥᱴᱷᱟᱱ, ᱠᱤᱱᱛᱩ ᱱᱚᱝᱠᱟ ᱫᱤᱥᱚᱢ ᱦᱚᱲ ᱟᱛᱮ ᱚᱱᱩᱥᱴᱷᱟᱱ ᱠᱚᱨᱟᱣ, ᱚᱱᱟ ᱦᱚᱸ ᱢᱤᱫ ᱫᱤᱱ ᱛᱮ ᱥᱟᱹᱦᱤ ᱡᱩᱦᱤ, ᱪᱟᱨᱴᱤ ᱠᱷᱟᱱᱤ ᱠᱟᱛᱷᱟ ᱫᱚ ᱵᱟᱝ ᱠᱟᱱᱟ᱾ ᱦᱚᱲ ᱦᱚᱸ ᱵᱷᱟᱜᱮ ᱠᱚ ᱦᱩᱭ ᱞᱮᱱᱟ᱾ ᱢᱤᱫ ᱫᱤᱱ ᱦᱤᱥᱟᱹᱵ ᱛᱮ, ᱴᱷᱤᱠ ᱜᱮᱭᱟ᱾ ᱢᱤᱫ ᱫᱤᱱ ᱛᱮ ᱥᱟᱹᱦᱤ ᱡᱩᱦᱤ᱾ ᱚᱱᱟᱜᱮ᱾ ᱯᱨᱳᱜᱨᱟᱢ ᱦᱚᱞᱟ ᱯᱟᱢᱯᱞᱮᱴ ᱟᱲᱟᱜ᱾ ᱢᱟᱫᱷᱮᱨ ᱯᱟᱢᱯᱞᱮᱴ, ᱢᱟᱫᱷᱮᱨ ᱥᱮᱛᱟᱜ ᱨᱮ ᱯᱟᱢᱯᱞᱮᱴ, ᱢᱟᱫᱷᱮᱨ ᱥᱮᱛᱟᱜ ᱦᱚᱸ ᱯᱟᱢᱯᱞᱮᱴ ᱵᱟᱝ ᱟᱲᱟᱜ ᱠᱟᱱ ᱛᱟᱦᱮᱸᱫ᱾ ᱦᱮᱸ᱾ ᱮᱠᱫᱚᱢ᱾ ᱢᱟᱫᱷᱮᱨ ᱟᱹᱭᱩᱵ ᱛᱮ ᱡᱟᱹᱱᱤᱡ ᱯᱟᱢᱯᱞᱮᱴ ᱟᱲᱟᱜ ᱟᱠᱟᱱᱟ᱾ ᱦᱮᱸ, ᱟᱨ ᱚᱱᱟ ᱥᱮᱛᱟᱜ ᱛᱮ, ᱛᱮᱦᱮᱧ ᱦᱚᱞᱟ ᱥᱮᱛᱟᱜ ᱛᱮ ᱚᱱᱟ ᱯᱨᱳᱜᱨᱟᱢ᱾ ᱛᱚ ᱡᱟᱠ ᱜᱮ, ᱪᱚᱞᱚ, ᱛᱮᱦᱮᱧᱟᱜ ᱵᱞᱚᱜ ᱫᱚ ᱱᱚᱰᱮ ᱜᱮᱧ ᱢᱩᱪᱟᱹᱫᱟ᱾ ᱱᱤᱛᱚᱜ ᱫᱚ ᱚᱲᱟᱜ ᱪᱟᱞᱟᱣ ᱠᱟᱛᱮ ᱯᱨᱚᱪᱩᱨ ᱠᱟᱹᱢᱤ᱾ ᱚᱱᱟ ᱟᱨᱚ ᱟᱞᱟᱫᱟ ᱛᱮ ᱵᱞᱚᱜ ᱮ ᱮᱦᱚᱵᱟ᱾ ᱟᱵᱟᱨ ᱠᱚᱱᱴᱮᱱᱴ ᱜᱮ ᱠᱚᱱᱴᱮᱱᱴ᱾ ᱠᱚᱱᱴᱮᱱᱴ ᱜᱮ ᱠᱚᱱᱴᱮᱱᱴ ᱫᱚ ᱵᱟᱝ᱾ ᱟᱹᱰᱤ ᱠᱚᱥᱴᱚ, ᱟᱹᱰᱤ ᱡᱷᱟᱢᱮᱞᱟ ᱦᱩᱭᱩᱜ ᱠᱟᱱᱟ, ᱢᱟᱱᱮ ᱤᱧᱟᱹᱜ ᱥᱴᱳᱨᱮᱡᱽ ᱠᱚᱢ ᱜᱮᱭᱟ, ᱟᱨ ᱦᱩᱭᱩᱜ ᱠᱟᱱᱟ, ᱪᱮᱫ ᱤᱧ ᱞᱟᱹᱭᱟ, ᱢᱟᱱᱮ ᱤᱧᱟᱹᱜ ᱯᱷᱳᱱ ᱨᱮᱱᱟᱜ ᱥᱴᱳᱨᱮᱡᱽ ᱵᱟᱹᱱᱩᱜᱼᱟ᱾ ᱛᱟᱲᱟᱛᱟᱲᱤ ᱠᱟᱹᱢᱤ ᱪᱚᱠᱠᱚᱨ ᱨᱮ ᱵᱟᱹᱧ ᱮᱰᱤᱴ ᱫᱟᱲᱮᱭᱟᱜ ᱠᱟᱱᱟ, ᱛᱟᱦᱞᱮ ᱯᱷᱳᱱ ᱫᱚ ᱯᱮᱨᱮᱡ ᱜᱮ ᱛᱟᱦᱮᱱ ᱠᱟᱱ ᱛᱤᱧᱟᱹ᱾ ᱛᱚ ᱪᱚᱞᱚ ᱛᱟᱦᱞᱮ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱟ᱾ ᱡᱚᱛᱚ ᱦᱚᱲ ᱡᱚᱦᱟᱨ, ᱟᱨ ᱠᱟᱞᱚᱢ ᱦᱤᱡᱩᱜ ᱯᱮ ᱡᱚᱛᱚ ᱦᱚᱲ ᱟᱢᱵᱟᱵᱚᱛᱤ ᱨᱮ, ᱴᱷᱤᱠ ᱜᱮᱭᱟ? ᱠᱟᱞᱚᱢ ᱫᱚ ᱦᱟᱸᱜ ᱦᱮᱯᱨᱟᱣ ᱦᱩᱭᱩᱜᱼᱟ, ᱜᱟᱭᱟᱱ ᱦᱮᱯᱨᱟᱣ᱾ ᱛᱚ ᱪᱚᱞᱚ ᱛᱟᱦᱞᱮ᱾